ᱟᱪᱪᱷᱟ, ᱜᱚᱜᱚ ᱛᱟᱠᱚ, ᱟᱯᱮ ᱚᱠᱟ ᱠᱷᱚᱱᱟᱜ ᱯᱮ ᱦᱮᱡ ᱠᱟᱱ ᱛᱟᱵᱚᱱᱟ? ᱟᱞᱮ ᱢᱮᱢᱟᱨᱤ ᱛᱟᱛᱟᱞᱯᱩᱨ ᱠᱷᱚᱱᱟᱜ ᱞᱮ ᱦᱮᱡ ᱠᱟᱱᱟ᱾ ᱚᱱᱟ ᱵᱚᱨᱫᱷᱚᱢᱟᱱ ᱡᱮᱞᱟ ᱠᱷᱚᱱᱟᱜ ᱵᱟᱝ? ᱵᱚᱨᱫᱷᱚᱢᱟᱱ ᱡᱮᱞᱟ᱾ ᱱᱚᱰᱮ ᱦᱮᱡ ᱠᱟᱛᱮ ᱪᱮᱫ ᱞᱮᱠᱟ ᱯᱮ ᱟᱴᱠᱟᱨ ᱮᱫᱟ? ᱵᱷᱟᱜᱮ ᱜᱮᱞᱮ ᱵᱩᱡᱽ ᱮᱫᱟ᱾ ᱟᱪᱪᱷᱟ, ᱱᱚᱰᱮ ᱜᱚᱜᱚ ᱛᱟᱠᱚ ᱪᱮᱫ ᱞᱮᱠᱟ ᱠᱚ ᱥᱮᱴᱮᱨ ᱟᱠᱟᱱᱟ, ᱪᱮᱫ ᱞᱮᱠᱟ ᱯᱮ ᱧᱮᱞ ᱠᱮᱫ ᱠᱚᱣᱟ? ᱟᱫᱚ ᱵᱷᱟᱜᱮ ᱜᱮᱞᱮ ᱥᱮᱴᱮᱨ ᱟᱠᱟᱱᱟ᱾ ᱚᱥᱩᱵᱤᱫᱷᱟ ᱢᱚᱫᱽᱫᱷᱮ ᱫᱚ ᱠᱟᱹᱴᱤᱡ ᱠᱟᱹᱴᱤᱡ ᱫᱟᱜ ᱡᱚᱨᱚᱜ ᱠᱟᱱᱟ, ᱫᱟᱜ ᱡᱚᱨᱚᱜ ᱠᱟᱱᱟ ᱨᱮᱦᱚᱸ ᱚᱯᱮᱠᱠᱷᱟ ᱜᱮ ᱢᱮᱱᱟᱜ ᱞᱮᱜᱮᱭᱟ᱾ ᱟᱪᱪᱷᱟ, ᱱᱚᱣᱟ ᱟᱱᱫᱳᱞᱚᱱ ᱨᱮ ᱜᱚᱜᱚ ᱛᱟᱠᱚ ᱪᱮᱫ ᱞᱮᱠᱟ ᱦᱤᱡᱩᱜ ᱫᱚᱨᱠᱟᱨ? ᱱᱚᱣᱟ ᱠᱟᱛᱷᱟ ᱠᱚ ᱟᱸᱡᱚᱢ ᱠᱟᱛᱮ ᱪᱮᱫ ᱞᱮᱠᱟ ᱯᱮ ᱢᱚᱱᱮᱭᱮᱫᱟ? ᱵᱷᱟᱜᱮ ᱜᱮᱞᱮ ᱢᱚᱱᱮᱭᱮᱫᱟ᱾ ᱵᱮᱥ ᱜᱮᱞᱮ ᱢᱚᱱᱮᱭᱮᱫᱟ᱾ ᱟᱪᱪᱷᱟ, ᱚᱲᱟᱜ ᱨᱩᱣᱟᱹᱲ ᱥᱮᱱ ᱠᱟᱛᱮ ᱱᱚᱰᱮ ᱠᱷᱚᱱᱟᱜ ᱪᱮᱫ ᱠᱚ ᱥᱟᱸᱫᱮᱥ ᱯᱮ ᱤᱫᱤ ᱛᱚᱨᱟᱭᱮᱫᱟ? ᱟᱪᱪᱷᱟ, ᱚᱲᱟᱜ ᱨᱮ ᱡᱟᱦᱟᱸᱭ ᱜᱚᱜᱚ ᱛᱟᱠᱚ ᱵᱟᱠᱚ ᱦᱮᱡ ᱫᱟᱲᱮᱭᱟᱜ ᱠᱟᱱᱟ, ᱩᱱᱠᱩ ᱴᱷᱮᱱ ᱫᱟᱜ ᱞᱩ ᱰᱟᱹᱰᱤ ᱜᱷᱟᱴ ᱠᱚᱨᱮ ᱪᱮᱫ ᱠᱚᱯᱮ ᱜᱚᱞᱯᱚᱭᱟ? ᱪᱮᱫ ᱠᱚᱯᱮ ᱞᱟᱹᱭ ᱟᱠᱚᱣᱟ? ᱠᱳᱞᱠᱟᱛᱟ ᱠᱷᱚᱱ ᱡᱩᱫᱤ ᱠᱚ ᱠᱩᱞᱤ ᱯᱮᱭᱟ, ᱠᱳᱞᱠᱟᱛᱟ ᱠᱷᱚᱱᱟᱜ ᱪᱮᱫ ᱯᱮ ᱟᱹᱜᱩ ᱠᱮᱫᱟ, ᱪᱮᱫ ᱥᱟᱸᱫᱮᱥ ᱯᱮ ᱟᱹᱜᱩ ᱠᱮᱫᱟ? ᱟᱫᱚ ᱥᱟᱸᱫᱮᱥ ᱠᱚᱫᱚ ᱡᱟᱦᱟᱸ ᱠᱚ ᱵᱟᱠᱚ ᱵᱩᱡᱷᱟᱹᱣᱟ ᱦᱩᱭᱩᱜ ᱠᱟᱱᱟ, ᱚᱱᱟ ᱠᱚᱜᱮ ᱡᱟᱦᱟᱸ ᱠᱚ ᱟᱸᱡᱚᱢ ᱤᱫᱤ ᱠᱟᱛᱮ ᱚᱱᱟ ᱠᱚᱦᱚᱸ ᱞᱮ ᱢᱮᱛᱟ ᱠᱚᱣᱟ᱾ ᱛᱟᱭᱚᱢ ᱫᱟᱨᱟᱢ ᱟᱨᱚ ᱡᱩᱫᱤ ᱱᱚᱰᱮ ᱠᱳᱞᱠᱟᱛᱟ ᱨᱮ ᱟᱨᱚ ᱱᱚᱝᱠᱟ ᱨᱟᱸᱜᱟᱣᱱᱟ ᱟᱨᱚ ᱯᱮ ᱥᱮᱴᱮᱨᱚᱜ ᱛᱟᱵᱚᱱᱟ? ᱦᱮᱸ, ᱟᱵᱟᱨ ᱵᱚᱱ ᱥᱮᱴᱮᱨᱚᱜᱼᱟ ᱚᱱᱠᱟ ᱜᱮ᱾ ᱡᱮᱢᱚᱱ ᱟᱞᱮ ᱫᱚ ᱵᱚᱨᱫᱷᱚᱢᱟᱱ ᱠᱷᱚᱱᱟᱜ ᱜᱮᱞᱮ ᱦᱮᱡ ᱠᱟᱱᱟ, ᱛᱟᱛᱟᱞᱯᱩᱨ ᱠᱷᱚᱱᱟᱜ᱾ ᱟᱞᱮ ᱥᱟᱛ ᱡᱚᱱ ᱞᱮ ᱦᱮᱡ ᱠᱟᱱᱟ, ᱢᱟᱱᱮ ᱟᱞᱮ ᱢᱚᱛᱚ ᱢᱚᱫᱽᱫᱷᱮ ᱚᱸᱰᱮᱱᱟᱜ ᱟᱹᱛᱩ ᱢᱚᱫᱽᱫᱷᱮ ᱢᱚᱫᱽᱫᱷᱮ ᱟᱞᱮ ᱥᱟᱛ ᱡᱚᱱ ᱜᱮᱞᱮ ᱦᱮᱡ ᱠᱟᱱᱟ᱾ ᱦᱮᱸ᱾ ᱟᱪᱪᱷᱟ, ᱯᱮ ᱵᱟᱲᱟᱭ ᱛᱟᱵᱚᱱᱟ ᱱᱚᱣᱟ ᱛᱮᱦᱮᱧ ᱪᱮᱫ ᱞᱟᱹᱜᱤᱫ ᱱᱚᱰᱮ ᱵᱚᱱ ᱦᱮᱡ ᱞᱮᱱᱟ? ᱦᱮᱸ, ᱵᱟᱲᱟᱭ ᱢᱮᱱᱟᱜᱼᱟ, ᱡᱚᱛᱚ ᱥᱟᱱᱛᱟᱲ ᱠᱚ ᱮᱠᱤᱛᱚ ᱦᱚᱛᱮᱡ ᱛᱮ, ᱮᱠᱤᱛᱚ ᱦᱚᱛᱮᱡ ᱛᱮ᱾ ᱫᱩᱱᱤᱭᱟᱹ ᱨᱮ ᱥᱟᱱᱛᱟᱲ ᱡᱚᱛᱚ ᱮᱠᱤᱛᱚ ᱵᱚᱱ ᱛᱟᱦᱮᱱ ᱦᱚᱛᱮᱡ ᱛᱮ᱾ ᱴᱷᱤᱠ᱾ ᱦᱮᱸ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱰᱮ ᱧᱮᱞᱚᱜ ᱠᱟᱱᱟ, ᱵᱤᱨᱵᱷᱩᱢ ᱨᱮ ᱠᱚᱭᱞᱟ ᱠᱷᱟᱫᱟᱱ ᱦᱩᱭᱩᱜ ᱞᱟᱹᱜᱤᱫ, ᱚᱸᱰᱮ ᱦᱚᱸ ᱠᱚ ᱢᱮᱱᱫᱟ ᱥᱚᱨᱠᱟᱨᱮ ᱞᱟᱹᱭᱫᱟ ᱠᱚᱭᱞᱟ ᱠᱷᱟᱫᱟᱱ᱾ ᱦᱮᱸ᱾ ᱚᱸᱰᱮ ᱦᱚᱸ ᱵᱟᱝᱢᱟ ᱦᱩᱭ ᱞᱮᱱᱠᱷᱟᱱ, ᱠᱚᱭᱞᱟ ᱠᱷᱟᱫᱟᱱᱮ ᱠᱚᱨᱟᱣ ᱞᱮᱠᱷᱟᱱ ᱟᱹᱰᱤ ᱥᱟᱱᱛᱟᱲ ᱟᱵᱚᱨᱮᱱ ᱦᱟᱱᱛᱮ ᱱᱟᱛᱮ ᱠᱚ ᱫᱟᱹᱲ ᱞᱟᱜᱟᱣ ᱠᱚᱣᱟ᱾ ᱟᱨᱚ ᱱᱚᱰᱮ ᱯᱩᱨᱩᱞᱤᱭᱟᱹ ᱡᱮᱞᱟ ᱨᱮ ᱡᱟᱦᱟᱸ ᱟᱡᱚᱫᱤᱭᱟᱹ ᱵᱩᱨᱩ ᱴᱷᱩᱲᱜᱟᱹ ᱯᱨᱚᱠᱚᱞᱯᱚ ᱦᱩᱭ ᱞᱮᱱᱠᱷᱟᱱ ᱚᱸᱰᱮ ᱦᱚᱸ ᱟᱹᱰᱤ ᱟᱵᱚᱨᱮᱱ ᱥᱟᱱᱛᱟᱲ ᱦᱚᱯᱚᱱ ᱦᱟᱱᱛᱮ ᱱᱟᱛᱮ ᱦᱟᱞᱮ ᱰᱟᱞᱮ ᱞᱟᱜᱟᱣ ᱠᱚᱣᱟ᱾ ᱡᱟᱦᱟᱸ ᱧᱮᱞ ᱠᱟᱱᱟ ᱢᱤᱫ ᱥᱚᱢᱚᱭ ᱦᱟᱱᱮ ᱜᱚᱲᱟᱵᱟᱲᱤ ᱰᱮᱢ ᱦᱩᱭ ᱞᱮᱱ ᱨᱮ ᱩᱱ ᱥᱟᱱᱛᱟᱲ ᱦᱚᱯᱚᱱ ᱠᱚ ᱟᱹᱰᱤ ᱠᱚ ᱦᱟᱞᱮ ᱰᱟᱞᱮ ᱠᱟᱛᱮ ᱚᱠᱚᱭ ᱱᱟᱢᱟᱞ ᱫᱤᱥᱚᱢ, ᱚᱠᱚᱭ ᱮᱴᱟᱜ ᱫᱤᱥᱚᱢ ᱦᱟᱱᱛᱮ ᱫᱟᱹᱲ ᱞᱟᱜᱟᱣ ᱞᱮᱫ ᱠᱚᱣᱟ᱾ ᱟᱪᱪᱷᱟ, ᱱᱚᱣᱟ ᱵᱟᱠᱷᱨᱟ ᱛᱮ ᱪᱮᱫ ᱯᱮ ᱞᱟᱹᱭ ᱛᱟᱵᱚᱱᱟ? ᱟᱵᱚ ᱫᱚ ᱮᱠᱷᱚᱱ ᱫᱚ ᱨᱩᱠᱮ ᱛᱮᱵᱚᱱ ᱫᱟᱬᱟᱱᱟ, ᱵᱟᱝᱵᱚᱱ ᱫᱟᱹᱲᱟ᱾ ᱦᱮᱸ᱾ ᱟᱨ ᱯᱟᱹᱦᱤᱞ ᱨᱮᱱ ᱦᱚᱲ ᱡᱮᱢᱚᱱ ᱠᱚ ᱫᱟᱹᱲ ᱠᱟᱫᱟ, ᱟᱵᱚ ᱫᱚ ᱱᱤᱛᱚᱝ ᱫᱚᱵᱚᱱ ᱪᱤᱠᱟᱹᱭᱟ? ᱢᱟᱱᱮ ᱥᱟᱱᱛᱟᱲ ᱨᱮᱵᱚᱱ ᱛᱤᱸᱜᱩᱱᱟ, ᱥᱚᱡᱷᱮ ᱛᱮᱵᱚᱱ ᱛᱤᱸᱜᱩᱱᱟ, ᱛᱟᱲᱟᱢ ᱟᱵᱚᱱ᱾ ᱟᱵᱚ ᱫᱚ ᱟᱫᱚ ᱯᱟᱹᱦᱤᱞ ᱞᱮᱠᱟ ᱦᱚᱲ ᱞᱮᱠᱟ ᱫᱚ ᱵᱟᱝᱵᱚᱱ ᱵᱚᱛᱚᱨᱚᱜᱼᱟ᱾ ᱟᱹᱰᱤ ᱟᱭᱢᱟ ᱥᱟᱨᱦᱟᱣ ᱟᱨ ᱡᱚᱦᱟᱨ, ᱟᱯᱮ ᱱᱚᱰᱮ ᱯᱮ ᱥᱮᱴᱮᱨ ᱟᱠᱟᱱ ᱛᱟᱵᱚᱱᱟ᱾ ᱜᱚᱜᱚ ᱛᱟᱠᱚ ᱠᱚ ᱥᱟᱯᱷᱟ ᱥᱟᱹᱯᱷᱤ ᱠᱚ ᱞᱟᱹᱭ ᱠᱮᱫᱟ, ᱡᱩᱢᱤᱫᱚᱜᱼᱟ ᱵᱚᱱ᱾ ᱟᱨ ᱱᱚᱰᱮ ᱠᱷᱚᱱᱟᱜ ᱡᱟᱦᱟᱸ ᱥᱟᱸᱫᱮᱥ ᱠᱚ ᱤᱫᱤ ᱛᱚᱨᱟᱭᱟ, ᱚᱸᱰᱮ ᱟᱠᱚ ᱟᱹᱛᱩ ᱫᱤᱥᱚᱢ ᱨᱮᱠᱚ ᱯᱟᱥᱱᱟᱣᱟ᱾ ᱡᱟᱦᱟᱸᱭ ᱜᱚᱜᱚ ᱛᱟᱠᱚ ᱵᱟᱠᱚ ᱦᱮᱡ ᱟᱠᱟᱱᱟ, ᱩᱱᱠᱩ ᱴᱷᱮᱱ ᱠᱚ ᱞᱟᱹᱭ ᱥᱚᱫᱚᱨᱟ᱾ ᱟᱨᱚ ᱛᱟᱭᱚᱢ ᱫᱟᱨᱟᱢ ᱡᱩᱫᱤ ᱟᱨᱚ ᱱᱚᱝᱠᱟ ᱦᱩᱭᱩᱜᱼᱟ, ᱨᱟᱸᱜᱟᱣᱱᱟ ᱡᱚᱢᱮᱞᱟᱭ, ᱟᱨᱚ ᱱᱚᱰᱮ ᱠᱚ ᱥᱮᱴᱮᱨᱚᱜᱼᱟ, ᱱᱤᱭᱟᱹ ᱠᱟᱛᱷᱟ ᱠᱚ ᱞᱟᱹᱭ ᱠᱮᱫᱟ᱾ ᱢᱟ ᱮᱱᱠᱷᱟᱱ ᱡᱚᱦᱟᱨ᱾